ᱯᱩᱴᱠᱟᱹ ᱦᱟᱞᱟᱝ, ᱵᱟᱹᱦᱩ ᱠᱩᱲᱤ ᱯᱩᱴᱠᱟᱹ ᱦᱟᱞᱟᱝ᱾ ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱨᱮ᱾ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ, ᱟᱨ ᱟᱞᱮ ᱦᱚᱸ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱫᱚᱞᱮ ᱦᱮᱡ ᱟᱠᱟᱱᱟ ᱯᱩᱴᱠᱟᱹ ᱦᱟᱞᱟᱝ᱾ ᱢᱟᱱᱮ ᱤᱧ ᱫᱚ ᱯᱳᱭᱞᱳᱧ ᱦᱤᱡᱩᱜ ᱠᱟᱱᱟ, ᱞᱟᱦᱟ ᱢᱤᱫ ᱫᱷᱟᱣ ᱤᱧ ᱦᱮᱡ ᱞᱮᱱᱟ, ᱠᱤᱱᱛᱩ ᱤᱧ ᱫᱚ ᱥᱮᱨᱚᱠᱚᱢ ᱵᱟᱹᱧ ᱧᱟᱢ ᱟᱠᱟᱫ ᱠᱚᱣᱟ, ᱢᱟᱱᱮ ᱵᱟᱵᱟ ᱟᱹᱣᱨᱤ ᱦᱩᱭ ᱨᱮ᱾ ᱱᱤᱛᱚᱜ ᱤᱧ ᱦᱤᱡᱩᱜ ᱠᱟᱱᱟ, ᱵᱟᱨ ᱦᱚᱲ ᱤᱧ ᱥᱟᱶ ᱛᱮᱠᱤᱱ ᱦᱤᱡᱩᱜ ᱠᱟᱱᱟ, ᱩᱱᱠᱤᱱ ᱜᱮᱠᱤᱱ ᱰᱚᱰᱮ ᱠᱟᱹᱫᱤᱧᱟ᱾ ᱪᱚᱞᱚ, ᱟᱨ ᱚᱲᱟᱜ ᱨᱮᱫᱚ ᱵᱟᱹᱧ ᱞᱟᱹᱭᱫᱟ ᱯᱩᱴᱠᱟᱹ ᱦᱟᱞᱟᱝ ᱤᱧ ᱪᱟᱞᱟᱜ ᱠᱟᱱᱟ ᱢᱮᱱᱛᱮ, ᱢᱮᱛᱟᱜ ᱠᱚᱣᱟᱧ ᱵᱤᱨᱤᱧ ᱪᱟᱞᱟᱜ ᱠᱟᱱᱟ᱾ ᱟᱫᱚ ᱫᱚᱦᱚ ᱦᱚᱴᱚ ᱠᱟᱫᱤᱧ ᱥᱳᱱᱟ ᱟᱨ ᱞᱮ ᱦᱮᱡ ᱮᱱᱟ᱾ ᱧᱟᱢ ᱠᱚᱣᱟᱞᱮ ᱥᱮ ᱵᱟᱞᱮ ᱧᱟᱢ ᱠᱚᱣᱟ ᱱᱟᱜ ᱠᱷᱟᱱ ᱦᱮᱡ ᱠᱟᱛᱮ ᱡᱟᱞᱟ᱾ ᱡᱩᱫᱤ ᱵᱟᱹᱧ ᱧᱟᱢ ᱠᱚᱣᱟ, ᱤᱧ ᱫᱚ ᱚᱲᱟᱜ ᱨᱮ ᱪᱮᱫ ᱤᱧ ᱞᱟᱹᱭᱟ? ᱪᱮᱫ ᱞᱟᱹᱭ ᱫᱚ ᱵᱟᱝ, ᱛᱟᱹᱣ ᱨᱮᱦᱚᱸ ᱵᱤᱨ ᱦᱮᱡ ᱠᱟᱛᱮ ᱨᱩᱣᱟᱹᱲ ᱪᱟᱞᱟᱣ ᱫᱚ ᱵᱷᱟᱜᱮ ᱵᱟᱭ ᱵᱩᱡᱷᱟᱹᱜᱼᱟ᱾ ᱪᱚᱞᱚ, ᱟᱹᱵᱤᱱ ᱵᱤᱱ ᱵᱟᱲᱟᱭᱟ᱾ ᱟᱹᱵᱤᱱ ᱜᱮᱵᱤᱱ ᱵᱟᱲᱟᱭᱟ ᱚᱠᱟ ᱥᱮᱫ ᱵᱚᱱ ᱦᱟᱞᱟᱝ ᱠᱚᱣᱟ᱾ ᱟᱨ ᱡᱩᱫᱤ ᱞᱮ ᱧᱟᱢ ᱠᱚᱣᱟ, ᱛᱟᱦᱚᱞᱮ ᱟᱯᱮ ᱦᱚᱸᱧ ᱩᱫᱩᱜ ᱟᱯᱮᱭᱟ᱾ ᱟᱨ ᱡᱩᱫᱤ ᱵᱟᱞᱮ ᱧᱟᱢ ᱠᱚᱣᱟ, ᱢᱟᱱᱮ ᱦᱚᱞᱟ ᱢᱟᱦᱫᱮᱨ ᱠᱚ ᱦᱮᱡ ᱞᱮᱱᱟ ᱟᱞᱮ ᱴᱷᱮᱱ ᱨᱮᱱ ᱦᱚᱲ, ᱦᱟᱞᱟᱝ ᱤᱫᱤ ᱟᱠᱟᱫ ᱠᱚᱣᱟ ᱠᱚ᱾ ᱚᱱᱛᱮ ᱵᱚᱱ ᱵᱚᱞᱚᱱᱟ᱾ ᱪᱚᱞᱚ᱾ ᱟᱨ ᱮᱛᱚ ᱩᱫᱽᱜᱟᱹᱨ ᱵᱩᱡᱷᱟᱹᱜ ᱠᱟᱱᱟ᱾ ᱧᱮᱞ ᱧᱮᱞ ᱛᱮ᱾ ᱩᱫ ᱦᱚᱸᱵᱚ ᱦᱟᱞᱟᱝ ᱞᱮᱠᱷᱟᱱ ᱩᱫ ᱦᱚᱸᱵᱚ ᱧᱟᱢᱟ, ᱯᱟᱸᱡᱟ ᱠᱚᱣᱟ ᱵᱚ ᱡᱩᱫᱤ ᱵᱚᱱ᱾ ᱯᱟᱸᱡᱟ ᱞᱮᱠᱚ ᱜᱮᱞᱮ ᱦᱟᱯᱮ, ᱡᱩᱫᱤᱧ ᱧᱟᱢ ᱠᱚᱣᱟ ᱛᱚᱵᱮᱧ ᱩᱫᱩᱜ ᱟᱯᱮᱭᱟ, ᱵᱟᱝᱠᱷᱟᱱ ᱫᱚ ᱪᱮᱫ ᱤᱧ ᱩᱫᱩᱜ ᱟᱯᱮᱭᱟ ᱦᱟᱯᱮ᱾ ᱩᱱᱤ ᱜᱮᱫ ᱛᱟᱞᱮᱭᱟ, ᱢᱟᱱᱮ ᱟᱞᱟᱫᱟ ᱟᱞᱟᱫᱟ ᱜᱮᱞᱮ ᱦᱟᱞᱟᱝ ᱠᱚᱣᱟ, ᱢᱟᱱᱮ ᱟᱡ ᱞᱟᱦᱟᱭ ᱧᱟᱢ ᱠᱮᱫᱟ᱾ ᱪᱮᱫ ᱩᱫ ᱠᱟᱱᱟ ᱞᱟᱹᱭ ᱢᱮ ᱞᱩᱞᱤ? ᱛᱚᱨᱢᱟᱞ ᱩᱫ ᱠᱟᱱᱟ ᱵᱟᱝ? ᱱᱮ, ᱤᱧ ᱫᱚ ᱤᱧᱤᱧ ᱧᱟᱢ ᱟᱠᱟᱫᱟ, ᱵᱟᱵᱟᱨᱮ ᱟᱹᱰᱤ ᱨᱟᱹᱥᱠᱟᱹ᱾ ᱱᱚᱣᱟ ᱠᱤᱱ ᱦᱚᱸ ᱛᱚᱨᱢᱟᱞ ᱩᱫ ᱜᱮ ᱠᱟᱱᱟ᱾ ᱧᱩᱨᱦᱩᱜ ᱮᱱ ᱛᱤᱧ ᱫᱚ᱾ ᱟᱨ ᱟᱞᱮᱭᱟᱜ ᱵᱤᱨ ᱫᱤᱥᱚᱢ ᱨᱮᱱᱟᱜ ᱠᱷᱤᱡᱩᱨ ᱧᱮᱞ ᱯᱮ᱾ ᱟᱨ ᱦᱟᱹᱱᱤ ᱚᱠᱟ ᱠᱚᱨᱮ ᱯᱩᱴᱠᱟᱹᱭ ᱧᱟᱢ ᱟᱠᱟᱫ ᱠᱚᱣᱟ, ᱤᱧ ᱫᱚ ᱦᱮᱡ ᱠᱟᱛᱮ ᱥᱩᱫᱷᱩ ᱵᱷᱤᱰᱤᱭᱳ ᱜᱤᱧ ᱛᱩᱞᱟᱹᱣ ᱮᱫᱟ ᱱᱟᱜ ᱠᱷᱟᱱ᱾ ᱩᱫ ᱯᱩᱴᱠᱟᱹ ᱦᱟᱞᱟᱝ ᱨᱮᱱᱟᱜ ᱢᱩᱨᱟᱹᱫ ᱫᱚ ᱵᱟᱹᱱᱩᱜᱼᱟ᱾ ᱢᱩᱨᱟᱹᱫ ᱵᱟᱹᱱᱩᱜᱼᱟ ᱫᱚ ᱵᱟᱝ, ᱵᱟᱢ ᱧᱟᱢ ᱞᱮᱠᱚ ᱠᱷᱟᱱᱮᱢ ᱪᱤᱠᱟᱹᱭᱟ? ᱟᱨ ᱱᱚᱜᱼᱚᱭ ᱧᱮᱞ ᱯᱮ, ᱱᱚᱝᱠᱟ ᱯᱩᱴᱠᱟᱹ ᱵᱟᱝ ᱫᱤᱥᱟᱹᱜ ᱠᱟᱱᱟ᱾ ᱛᱤ ᱛᱮ ᱩᱫᱩᱜ ᱢᱮ ᱢᱟ ᱞᱩᱞᱤ᱾ ᱛᱤᱱᱟᱹᱜ ᱢᱮᱱᱟᱜ ᱠᱚᱣᱟ? ᱦᱟᱞᱟᱝ ᱠᱚᱢᱮ᱾ ᱵᱟᱹᱧ ᱵᱟᱲᱟᱭᱟ ᱛᱤᱱᱟᱹᱜ ᱢᱮᱱᱟᱜ ᱠᱚᱣᱟ ᱦᱟᱸᱜ᱾ ᱯᱩᱨᱟᱹ ᱵᱟᱨᱭᱟ᱾ ᱵᱟᱨᱭᱟ ᱢᱮᱱᱟᱜ ᱠᱤᱱᱟ᱾ ᱟᱹᱞᱤᱧ ᱫᱚ ᱢᱚᱱ ᱫᱤᱭᱮ ᱜᱮ ᱵᱟᱹᱞᱤᱧ ᱯᱟᱸᱡᱟᱭᱮᱫ ᱠᱚᱣᱟ᱾ ᱯᱟᱸᱡᱟᱭ ᱞᱟᱜᱟᱣ ᱞᱮᱱ ᱜᱮ ᱤᱧ ᱦᱚᱸ᱾ ᱟᱨ ᱱᱩᱠᱩ ᱫᱚ ᱤᱧᱤᱧ ᱧᱟᱢ ᱟᱠᱟᱫ ᱠᱚᱣᱟ᱾ ᱜᱟᱭᱮᱱ ᱛᱤᱧᱟ ᱠᱚ 1, 2, 3, 4᱾ ᱟᱨ ᱚᱱᱛᱮ ᱨᱮ ᱵᱟᱨᱭᱟ᱾ 4᱾ ᱤᱧ ᱪᱟᱹᱞᱩ ᱠᱟᱹᱫᱟᱹᱧ᱾ ᱟᱨ ᱨᱟᱹᱥᱠᱟᱹ ᱜᱤᱧ ᱵᱩᱡᱽ ᱮᱫᱟ, ᱯᱩᱴᱠᱟᱹᱧ ᱧᱟᱢ ᱟᱠᱟᱫ ᱠᱚᱣᱟ᱾ ᱩᱱᱠᱩᱭ ᱦᱟᱞᱟᱝ ᱮᱫ ᱠᱚᱣᱟᱭ᱾ ᱟᱨ ᱤᱧ ᱢᱟ ᱥᱮ ᱯᱩᱴᱠᱟᱹ ᱦᱟᱞᱟᱝ ᱢᱤᱫ ᱫᱷᱟᱣ ᱤᱧ ᱫᱩᱠᱟᱹᱱᱟ ᱥᱮ, ᱩᱱᱫᱚ ᱥᱩᱫᱷᱩ ᱜᱤᱧ ᱦᱚᱴᱚᱨ ᱵᱟᱲᱟᱭᱮᱫᱟ᱾ ᱩᱱᱠᱩ ᱠᱚ ᱡᱟᱱᱟᱢ᱾ ᱢᱟ ᱱᱟ, ᱟᱢ ᱫᱚ ᱛᱟᱭᱚᱢᱚᱜ ᱢᱮ᱾ ᱧᱮᱞ ᱠᱚᱢ, ᱧᱮᱞ ᱠᱚᱢ᱾ ᱟᱪᱪᱷᱟ, ᱟᱢ ᱨᱮᱱ ᱫᱚ ᱵᱟᱹᱧ ᱧᱟᱢ ᱠᱟᱜ ᱠᱚᱣᱟ᱾ ᱩᱱᱠᱩ, ᱩᱱᱠᱩ, ᱩᱱᱠᱩ᱾ ᱵᱟᱨᱭᱟ᱾ ᱚᱱᱛᱮ ᱢᱮᱱᱟᱜ ᱠᱚᱣᱟ ᱡᱟᱹᱱᱤᱡ᱾ ᱚᱸᱰᱮ᱾ ᱜᱩᱛᱤ ᱢᱮᱥᱮ᱾ ᱵᱟ, ᱵᱟ, ᱦᱟᱞᱟᱝ ᱠᱮᱫ ᱠᱤᱱ ᱫᱚᱧ᱾ ᱟᱫᱚ ᱛᱟᱦᱮᱱ ᱜᱮᱭᱟ ᱠᱚ ᱯᱟᱥᱴᱮ ᱨᱮ᱾ ᱟᱫᱚ ᱵᱟᱹᱱᱩᱜᱼᱟ᱾ ᱢᱟᱱᱮ ᱯᱩᱴᱠᱟᱹ ᱯᱟᱹᱭᱞᱟᱹ ᱧᱟᱢ ᱞᱮᱠᱷᱟᱱ ᱛᱤᱱᱟᱹᱜ ᱨᱟᱹᱥᱠᱟᱹ ᱵᱩᱡᱷᱟᱹᱜᱼᱟ ᱥᱮ, ᱤᱱᱟᱹ ᱤᱱᱠᱟᱹᱛᱮ ᱟᱨᱦᱚᱸ ᱜᱚᱴᱟᱧ ᱦᱟᱞᱟᱝ ᱵᱟᱲᱟᱭᱮᱫᱟ᱾ ᱟᱨ ᱩᱫᱽᱜᱟᱹᱨ ᱛᱮ ᱢᱮᱫᱦᱟ ᱪᱮᱫ ᱞᱮᱠᱟ ᱟᱠᱟᱱ ᱛᱤᱧᱟ᱾ ᱫᱚᱢᱮ ᱟᱹᱲᱤᱥ ᱜᱮ ᱵᱩᱡᱷᱟᱹᱜ ᱠᱟᱱᱟ ᱵᱤᱨ ᱨᱮ᱾ ᱦᱩᱭ ᱠᱟᱱᱟ ᱢᱟ᱾ ᱚᱠᱟ ᱞᱮᱠᱟ ᱛᱮᱵᱤᱱ ᱪᱟᱞᱟᱜᱼᱟ? ᱱᱚᱝᱠᱟ ᱛᱮᱜᱮ ᱵᱚᱱ ᱪᱟᱞᱟᱜᱼᱟ ᱥᱮ ᱟᱢ ᱫᱚ ᱥᱮ ᱚᱱᱠᱟ ᱛᱮᱢ ᱪᱟᱞᱟᱜᱼᱟ? ᱢᱟᱱᱮ ᱱᱤᱛᱚᱜ ᱫᱚᱞᱮ ᱨᱩᱣᱟᱹᱲ ᱠᱟᱱᱟ᱾ ᱡᱟ ᱩᱫᱽᱜᱟᱹᱨ ᱵᱤᱨ ᱨᱮ, ᱵᱟᱵᱟᱨᱮ, ᱮᱠᱫᱚᱢ ᱞᱮ ᱡᱟᱹᱞ ᱪᱟᱵᱟᱭᱮᱱᱟ᱾ ᱱᱩᱠᱤᱱ ᱫᱚ ᱫᱚᱢᱮ ᱠᱤᱱ ᱦᱟᱞᱟᱝ ᱠᱟᱫᱟ᱾ ᱦᱟᱯᱮ ᱱᱟ ᱛᱤᱱᱟᱹᱜ ᱠᱟᱛᱮ ᱵᱤᱱ ᱦᱟᱞᱟᱝ ᱠᱟᱫᱟ? ᱠᱤᱱᱛᱩ ᱪᱤᱠᱪᱤᱠᱤ ᱛᱮ ᱯᱮᱨᱮᱡ ᱪᱟᱵᱟ᱾ ᱟᱨ ᱤᱧ ᱫᱚ ᱚᱱᱟ ᱢᱤᱫ ᱠᱷᱟᱞᱟᱜ ᱟᱨ ᱩᱱᱠᱩ ᱵᱟᱨ ᱜᱟᱱᱰᱟ ᱜᱟᱱ ᱯᱩᱴᱠᱟᱹ᱾ ᱢᱟᱱᱮ ᱪᱮᱫ ᱤᱧ ᱞᱟᱹᱭᱟ, ᱤᱧ ᱫᱚ ᱦᱟᱞᱟᱝ ᱵᱟᱹᱧ ᱦᱟᱞᱟᱝ ᱵᱟᱲᱟ ᱟᱠᱟᱫ ᱠᱚᱣᱟ ᱥᱮ ᱥᱮᱨᱚᱠᱚᱢ, ᱩᱱᱟᱹᱜ ᱚᱵᱷᱤᱜᱽᱜᱚᱛᱟ ᱵᱟᱹᱱᱩᱜ ᱛᱤᱧᱟᱹ᱾ ᱩᱱᱠᱤᱱ ᱚᱠᱟ ᱠᱚᱨᱮ ᱠᱤᱱ ᱦᱟᱞᱟᱝ ᱵᱟᱲᱟᱭᱮᱫ ᱠᱚᱣᱟ, ᱠᱩᱫᱟᱹᱣ ᱵᱟᱲᱟᱭᱮᱫ ᱠᱤᱱᱟᱹᱧ ᱤᱧ ᱦᱚᱸ᱾ ᱢᱟᱱᱮ ᱤᱧᱟᱹᱜ ᱤᱪᱪᱷᱟᱹ ᱛᱤᱧ ᱧᱟᱢ ᱟᱠᱟᱫ ᱠᱚᱣᱟ ᱠᱷᱩᱵ ᱠᱚᱢ᱾ ᱩᱱᱠᱤᱱ ᱚᱠᱟ ᱨᱮᱠᱤᱱ ᱦᱟᱞᱟᱝ ᱵᱟᱲᱟᱭᱮᱫ ᱠᱚᱣᱟ, ᱤᱧ ᱦᱚᱸ ᱚᱱᱟ ᱠᱚᱨᱮ ᱜᱤᱧ ᱯᱟᱸᱡᱟ ᱵᱟᱲᱟᱭᱮᱫ ᱠᱚᱛᱮᱧ ᱧᱟᱢ ᱟᱠᱟᱫ ᱠᱚᱣᱟ᱾ ᱡᱩᱫᱤ ᱫᱟᱠᱟ ᱵᱟᱠᱚ ᱪᱚᱸᱫᱟ ᱟᱠᱟᱫ ᱛᱟᱞᱮ, ᱛᱟᱦᱚᱞᱮ ᱪᱟᱞᱟᱣ ᱠᱟᱛᱮ ᱥᱳᱲᱮ ᱨᱮᱱᱟᱜ ᱵᱮᱵᱚᱥᱛᱷᱟᱭ ᱦᱩᱭᱩᱜᱼᱟ᱾ ᱟᱨ ᱡᱩᱫᱤ ᱫᱟᱠᱟ ᱠᱚ ᱪᱚᱸᱫᱟ ᱟᱠᱟᱫ ᱛᱟᱞᱮ ᱠᱷᱟᱱ ᱵᱟᱝ, ᱵᱟᱹᱧ ᱥᱳᱲᱮ ᱠᱚᱣᱟ᱾ ᱜᱟᱯᱟ ᱱᱟᱠᱷᱟᱱᱤᱧ ᱦᱮᱡ ᱫᱟᱲᱮᱭᱟᱜᱼᱟ ᱥᱮ ᱵᱟᱹᱧ ᱦᱮᱡ ᱫᱟᱲᱮᱭᱟᱜᱼᱟ, ᱟᱫᱚ ᱤᱧ ᱫᱚ ᱛᱮᱦᱮᱧ ᱛᱟᱦᱮᱸᱭᱮᱱ ᱛᱮ ᱵᱷᱟᱜᱮ᱾ ᱦᱮᱸ ᱛᱚ, ᱛᱟᱦᱚᱞᱮ ᱪᱟᱞᱟᱜ ᱢᱮ᱾ ᱪᱟᱞᱟᱜ ᱠᱷᱟᱱ ᱪᱟᱞᱟᱣ ᱦᱚᱪᱚᱭ ᱢᱮᱥᱮ ᱫᱚ᱾ ᱥᱮ ᱟᱢ ᱦᱚᱸ ᱚᱱᱠᱟ ᱛᱮᱢ ᱪᱟᱞᱟᱜᱼᱟ? ᱪᱚᱞᱚ, ᱪᱟᱞᱟᱜ ᱠᱷᱟᱱ ᱪᱟᱞᱟᱣ ᱦᱚᱪᱚᱭ ᱢᱮᱥᱮ᱾ ᱟᱨ ᱟᱞᱮᱭᱟᱜ ᱢᱟᱫ ᱞᱟᱴᱟᱧ ᱛᱤᱭᱳᱜ ᱠᱮᱫᱟᱞᱤᱧ᱾ ᱢᱤᱫᱴᱮᱱ ᱫᱚ ᱦᱟᱱᱛᱮ ᱛᱮ ᱪᱟᱞᱟᱣᱱᱟ ᱟᱨ ᱤᱧ ᱫᱚ ᱱᱚᱝᱠᱟ ᱛᱮᱞᱤᱧ ᱪᱟᱞᱟᱜ ᱠᱟᱱᱟ᱾ ᱡᱟ ᱩᱫᱽᱜᱟᱹᱨ, ᱤᱧ ᱫᱚ ᱟᱹᱲᱤᱥ ᱜᱤᱧ ᱵᱩᱡᱷᱟᱹᱣ ᱠᱟᱫᱟ ᱵᱤᱨ ᱨᱮ᱾ ᱟᱨ ᱛᱤᱱ ᱜᱷᱟᱹᱲᱤᱡ ᱵᱚ ᱛᱟᱦᱮᱸ ᱠᱟᱱᱟ, 3:30ᱴᱟ ᱥᱚᱢᱚᱭ ᱞᱮ ᱪᱟᱞᱟᱣ ᱠᱟᱱᱟ᱾ ᱳᱭ 4ᱴᱟ ᱵᱟᱡᱟᱜ ᱵᱟᱡᱟᱜ ᱦᱚᱭᱛᱳ ᱞᱮ ᱵᱚᱞᱚ ᱠᱟᱱᱟ ᱵᱤᱨ᱾ ᱟᱨ 4:42 ᱨᱮ ᱵᱤᱨ ᱠᱷᱚᱱ ᱞᱮ ᱛᱩᱫ ᱟᱠᱟᱱᱟ, ᱚᱲᱟᱜ ᱦᱮᱡ ᱛᱮᱜᱮ 5ᱴᱟ᱾ ᱟᱨ ᱛᱟᱲᱟᱢ ᱛᱮᱫᱚ ᱯᱮ ᱵᱩᱡᱮᱫ ᱜᱮᱭᱟ, ᱟᱥᱛᱮ ᱟᱥᱛᱮ ᱛᱟᱲᱟᱢ᱾ ᱤᱧ ᱫᱚ ᱫᱚᱢᱮ ᱨᱟᱹᱥᱠᱟᱹ ᱜᱤᱧ ᱵᱩᱡᱽ ᱮᱫᱟ ᱩᱫ ᱤᱧ ᱧᱟᱢ ᱟᱠᱟᱫ ᱛᱮ᱾ ᱞᱟᱹᱭ ᱫᱚ ᱞᱟᱸᱫᱟ ᱵᱟᱝ ᱟᱴᱚᱠᱚᱜ ᱠᱟᱱ ᱛᱤᱧᱟ᱾ ᱫᱚ ᱚᱲᱟᱜ ᱞᱟᱦᱟᱧ ᱪᱟᱞᱟᱣ ᱞᱮᱱ ᱜᱤᱧ, ᱧᱮᱞ ᱠᱤᱱ ᱜᱤᱧ ᱪᱤᱠᱟᱹᱭ ᱫᱟᱠᱤᱱ᱾ ᱞᱟᱸᱫᱟ ᱞᱟᱸᱫᱟ ᱛᱤᱧ ᱪᱟᱞᱟᱜ ᱠᱟᱱᱟ ᱱᱟᱜ ᱠᱷᱟᱱ᱾ ᱟᱨ ᱱᱚᱛᱮ ᱨᱮᱯᱮ ᱧᱮᱞ ᱫᱟ ᱞᱚᱞᱚ ᱞᱚᱞᱚ ᱥᱳᱲᱮ ᱡᱚᱢ ᱦᱩᱭᱩᱜ ᱞᱟᱹᱜᱤᱫ, ᱤᱥᱤᱱ ᱠᱟᱛᱮ ᱟᱬᱜᱚ ᱠᱟᱱᱟ᱾ ᱫᱤᱭᱮ ᱦᱮᱡ ᱠᱟᱛᱮ ᱫᱚ ᱵᱟᱹᱧ ᱵᱷᱤᱰᱤᱭᱳ ᱠᱟᱫᱟ᱾ ᱟᱨ ᱱᱚᱛᱮ ᱫᱩᱦᱟᱹ ᱚᱴᱟᱝᱚᱜ ᱠᱟᱱ ᱜᱮᱭᱟ᱾ ᱦᱮᱡ ᱠᱟᱛᱮ ᱛᱟᱲᱟᱛᱟᱲᱤ ᱠᱟᱹᱢᱤ ᱠᱤᱫᱟᱹᱧ ᱟᱨ ᱧᱤᱫᱟᱹ ᱜᱚᱫ ᱮᱱᱟ᱾ ᱛᱟᱨᱟᱥᱤᱧ ᱜᱮᱛᱚ ᱦᱮᱡ ᱟᱠᱟᱱᱟᱞᱮ, ᱤᱱᱟᱹ ᱦᱚᱛᱮᱡ ᱛᱮ᱾ ᱟᱨ ᱱᱚᱜᱼᱚᱭ ᱛᱚᱨᱟᱝ ᱩᱫ, ᱱᱚᱜᱼᱚᱭ ᱛᱚᱨᱟᱝ ᱯᱩᱴᱠᱟᱹ᱾ ᱟᱨ ᱡᱩᱫᱤ ᱵᱷᱤᱰᱤᱭᱳ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾ ᱵᱷᱤᱰᱤᱭᱳ ᱫᱚ ᱱᱚᱰᱮ ᱜᱤᱧ ᱪᱟᱵᱟᱭᱮᱫᱟ᱾